ᱱᱚᱡᱚᱨ ᱵᱚᱱ ᱜᱤᱰᱤᱭᱟ ᱱᱚᱣᱟ ᱠᱷᱚᱵᱚᱨ ᱠᱚᱨᱮᱱᱟᱜ ᱥᱟᱢᱮᱞᱟᱭ ᱠᱷᱚᱵᱚᱨ ᱪᱮᱛᱟᱱ ᱨᱮ᱾ ᱡᱷᱚᱛᱚ ᱠᱷᱚᱱ ᱯᱩᱭᱞᱩ ᱨᱮᱫᱚ ᱯᱟᱧᱡᱟᱵᱽ ᱯᱚᱱᱚᱛ ᱨᱮ ᱡᱟᱦᱟᱸ ᱞᱮᱠᱟ ᱨᱟᱡᱽᱟᱹᱨᱤ ᱯᱷᱮᱨ ᱵᱚᱫᱚᱞ ᱦᱩᱭ ᱟᱠᱟᱱᱟ, ᱚᱱᱟ ᱪᱮᱛᱟᱱ ᱨᱮ ᱥᱟᱱᱟᱢ ᱦᱚᱲᱟᱜ ᱱᱚᱡᱚᱨ ᱛᱮᱦᱮᱧ ᱫᱤᱱ ᱥᱟᱨᱟ ᱰᱷᱟᱝ ᱠᱟᱛᱮᱱ ᱛᱟᱦᱮᱸ ᱠᱟᱱᱟ᱾ ᱚᱱᱟ ᱥᱟᱶᱛᱮ ᱯᱟᱧᱡᱟᱵᱽ ᱯᱚᱱᱚᱛ ᱨᱮᱱᱟᱜ ᱡᱟᱦᱟᱸ ᱨᱟᱡᱽᱟᱹᱨᱤ ᱢᱮᱱᱟᱜᱼᱟ ᱠᱚᱝᱜᱨᱮᱥ ᱨᱮᱱᱟᱜ, ᱚᱱᱟ ᱢᱤᱫ ᱞᱮᱠᱟᱛᱮ ᱧᱮᱞ ᱟᱠᱟᱱᱟ ᱵᱟᱨᱭᱟ ᱠᱮᱢᱯ ᱨᱮ ᱦᱟᱹᱴᱤᱧ ᱟᱠᱟᱱ ᱞᱮᱠᱟ᱾ ᱥᱤᱨᱟᱹ ᱢᱚᱱᱛᱨᱤ ᱦᱩᱫᱟᱹ ᱠᱷᱚᱱ ᱛᱮᱦᱮᱧ ᱨᱮᱡᱤᱜᱱᱮᱥᱚᱱ ᱮ ᱮᱢ ᱠᱮᱜᱼᱟ, ᱢᱮᱱᱫᱚ ᱥᱤᱨᱟᱹ ᱢᱚᱱᱛᱨᱤ ᱦᱩᱫᱟᱹ ᱵᱟᱹᱜᱤ ᱠᱮᱜᱼᱟᱭ ᱠᱮᱯᱴᱮᱱ ᱚᱢᱨᱤᱱᱫᱚᱨ ᱥᱤᱝ᱾ ᱤᱱᱟᱹ ᱛᱟᱭᱚᱢ ᱛᱮ ᱢᱟᱨᱟᱝ ᱟᱯᱷᱚᱛ ᱠᱚᱦᱚᱸᱭ ᱞᱟᱹᱭ ᱥᱚᱫᱚᱨ ᱞᱮᱫ ᱛᱟᱦᱮᱸᱫ, ᱢᱮᱱᱮᱫ ᱛᱟᱦᱮᱱᱮ ᱯᱟᱨᱴᱤ ᱨᱮ ᱛᱟᱦᱮᱱ ᱫᱚ ᱚᱯᱢᱟᱱ ᱞᱮᱠᱟᱭ ᱟᱹᱭᱠᱟᱹᱣᱮᱫ ᱛᱟᱦᱮᱸᱫ᱾ ᱟᱡ ᱛᱟᱦᱮᱱ ᱚᱠᱛᱚ ᱨᱮ ᱡᱟᱦᱟᱸ ᱛᱤᱱᱟᱹᱜ ᱜᱮ ᱠᱟᱛᱷᱟ ᱞᱟᱹᱭ ᱞᱮᱱ ᱛᱟᱦᱮᱸᱫ, ᱚᱱᱟ ᱥᱟᱱᱟᱢᱟᱜ ᱠᱚᱜᱮ ᱵᱟᱹᱲᱛᱤ ᱠᱟᱛᱮᱱ ᱯᱩᱨᱟᱹᱣ ᱠᱟᱱᱟ᱾ ᱮᱱᱛᱮ ᱨᱮᱦᱚᱸ ᱟᱡ ᱪᱮᱛᱟᱱ ᱨᱮ ᱪᱮᱫᱟᱜ ᱱᱚᱝᱠᱟᱱᱟᱜ ᱠᱟᱛᱷᱟ ᱞᱟᱹᱭ ᱥᱚᱫᱚᱨ ᱮᱱᱟ ᱟᱨ ᱵᱟᱝ ᱩᱱᱤ ᱪᱮᱫᱟᱜ ᱦᱩᱫᱟᱹ ᱵᱟᱹᱜᱤ ᱞᱟᱹᱜᱤᱫ ᱟᱨᱫᱟᱥ ᱠᱮᱫᱮᱭᱟ ᱠᱚ ᱟᱨ ᱵᱟᱝ ᱢᱮᱛᱟ ᱫᱮᱭᱟ ᱠᱚ, ᱚᱱᱟ ᱤᱫᱤ ᱠᱟᱛᱮᱱ ᱦᱚᱸ ᱠᱩᱠᱞᱤ ᱨᱟᱠᱟᱵ ᱞᱮᱫ ᱛᱟᱦᱮᱱᱮ᱾ ᱚᱱᱟ ᱥᱟᱶᱛᱮ ᱢᱮᱱ ᱞᱮᱫ ᱛᱟᱦᱮᱱᱮ, ᱡᱟᱦᱟᱸᱭ ᱜᱮ ᱯᱟᱨᱴᱤ ᱟᱠᱚ ᱯᱟᱥᱴᱟ ᱥᱮᱱ ᱠᱷᱚᱱ ᱵᱟᱪᱷᱟᱣᱮᱭᱟᱭ ᱟᱨ ᱩᱱᱤᱜᱮ ᱥᱤᱨᱟᱹ ᱢᱚᱱᱛᱨᱤ ᱦᱩᱫᱟᱹᱭ ᱮᱢᱟᱭᱟ, ᱮᱱᱛᱮ ᱠᱷᱟᱱ ᱫᱚ ᱟᱡᱟᱜ ᱠᱟᱹᱡ ᱛᱟᱞᱟᱝ ᱦᱚᱸ ᱮᱴᱠᱮᱴᱚᱬᱮ ᱵᱟᱹᱱᱩᱜᱼᱟ᱾ ᱢᱮᱱᱠᱷᱟᱱ ᱱᱚᱵᱡᱚᱛ ᱥᱤᱝ ᱥᱤᱫᱷᱩ ᱡᱩᱫᱤ ᱥᱤᱨᱟᱹ ᱢᱚᱱᱛᱨᱤ ᱦᱩᱫᱟᱹᱭ ᱮᱢᱟᱭᱟ, ᱮᱱᱛᱮ ᱠᱷᱟᱱ ᱫᱚ ᱟᱡ ᱫᱚ ᱵᱤᱨᱳᱫᱷ ᱮ ᱥᱚᱫᱚᱨᱟ᱾ ᱱᱚᱵᱡᱚᱛ ᱥᱤᱝ ᱥᱤᱫᱷᱩ ᱫᱚ ᱯᱟᱠᱤᱥᱛᱟᱱ ᱥᱟᱞᱟᱜ ᱥᱟᱹᱜᱟᱹᱭ ᱢᱮᱱᱟᱜ ᱛᱟᱭᱟ ᱢᱮᱱᱛᱮ ᱦᱚᱸᱭ ᱞᱟᱹᱭ ᱞᱮᱫ ᱛᱟᱦᱮᱱ ᱠᱮᱯᱴᱮᱱ ᱚᱢᱨᱤᱱᱫᱚᱨ ᱥᱤᱝ᱾ आप जब बुलाते हो लोगों को दिल्ली में और ये पूछना चाहते हो कि गवर्नमेंट कैसी चल रही है, एमएलएज़ को बुलाओ, एमपीज़ को बुलाओ, और चीफ मिनिस्टर कैसे चल रहा है, पहली बार। दूसरी बार फिर बुलाया दिल्ली में और यही बात थी। तीसरी बार इधर अब सीएलपी की लीडर आज सुबह मीटिंग क्या कर दी कि बगैर, मैं सीएलपी की लीडर हूँ, मुझे नहीं बताया उन्होंने। वो करके ऑब्वियसली इसकी इंडिकेशन थी कि कोई नया लीडर सीएलपी का चुनना चाहते हो। तो मैंने इस कांग्रेस प्रेसिडेंट को रिंग किया 10:15 बजे के करीब और मैंने कहा, "I send you my resignation, मैं रेजिग्नेशन आपको भेज रहा हूँ।" तो आपने सोनिया गांधी से बात की? उनके सोनिया जी से बात की सुबह। तो उन्होंने क्या जवाब दिया आपको? नहीं, उन्होंने कहा, "सॉरी अमरिंदर, बस ठीक है।" और क्या कहा? सिद्धू सुद्धू कुछ नहीं संभाल सका, मैं उसको चंगी तरह जानता हूँ। ऐसी बात मत समझें कि सिद्धू is some sort of कोई some magic word for Punjab. He is going to be a disaster. वो कांग्रेस पार्टी का फैसला है, जो मर्जी करें। उनको पीसीसी का प्रेसिडेंट बनाएं। लेकिन अगर वो इसको फेस रखेंगे for Chief Minister of Punjab, I will oppose him, because ये नेशनल सिक्योरिटी का मसला है और मैं जानता हूँ कि ये पाकिस्तान के साथ कैसा है, इसकी उलझन है और I will not in any way support. आपको लगता है कि इसके पाकिस्तान के साथ रिलेशन? पाकिस्तान के रिजर्वेशन, इसका दोस्त है मिस्टर प्राइम मिनिस्टर जो है इमरान खान, जनरल बाजवा के साथ इसकी दोस्ती है। देखिए, कांग्रेस पार्टी की सत्ता की लड़ाई में, कुर्सी की लड़ाई में सबसे ज़्यादा नुकसान पंजाब का और पंजाब की आवाम का हुआ है। हमारे सूबे पंजाब की गवर्नेंस और एडमिनिस्ट्रेशन, पूरा प्रशासन स्टैंड स्टिल पे आ गया है, ठप हो गई है सरकार। और बीते कई महीनों से सिर्फ एक सत्ता की लड़ाई, सत्ता की हवस के भूखे लोग आपस में लड़ रहे हैं और उस लड़ाई में, एक दूसरे की गर्दन काटने की लड़ाई में सबसे ज़्यादा नुकसान पंजाब का हुआ, जिसमें हमने देखा कि पंजाब सरकार ठप हो गई, गवर्नेंस पंजाब सूबे में ज़ीरो हो गई। ᱱᱚᱣᱟ ᱢᱤᱫ ᱞᱮᱠᱟᱱᱟᱜ ᱟᱯᱷᱚᱛᱟᱱ ᱟᱨ ᱮᱴᱠᱮᱴᱚᱬᱮ ᱨᱮᱱᱟᱜ ᱚᱠᱛᱚ ᱦᱚᱸ ᱥᱤᱨᱡᱟᱹᱣ ᱟᱠᱟᱱᱟ᱾ ᱨᱟᱡᱽᱟᱹᱨᱤ ᱢᱮᱱ ᱞᱮᱠᱷᱟᱱ ᱟᱭᱢᱟ ᱦᱩᱭᱩᱜ ᱠᱟᱱᱟ᱾ ᱱᱚᱣᱟ ᱨᱟᱡᱽᱟᱹᱨᱤ ᱨᱮᱱᱟᱜ ᱱᱤᱛᱚᱜ ᱢᱤᱫᱴᱟᱝ ᱰᱟᱦᱟᱨ ᱯᱟᱱᱛᱮ ᱛᱟᱦᱮᱱᱟ ᱟᱯ, ᱟᱨ ᱟᱯ ᱨᱤᱱᱤᱡ, ᱢᱮᱱᱫᱚ ᱟᱢ ᱟᱫᱢᱤ ᱯᱟᱨᱴᱤ ᱨᱤᱱᱤᱡ ᱱᱮᱛᱟ ᱟᱨ ᱵᱟᱝ ᱮᱢᱯᱤ ᱨᱟᱜᱷᱚᱵ ᱪᱟᱰᱰᱟ ᱦᱚᱸ ᱢᱮᱱ ᱥᱚᱫᱚᱨ ᱞᱮᱫ ᱛᱟᱦᱮᱱᱮ, ᱱᱤᱛᱚᱜ ᱟᱭᱢᱟ ᱞᱮᱠᱟᱱᱟᱜ ᱮᱴᱠᱮᱴᱚᱬᱮ ᱢᱮᱱᱟᱜᱼᱟ᱾ ᱢᱮᱱᱠᱷᱟᱱ ᱞᱟᱦᱟ ᱥᱮᱫ ᱵᱚᱱ ᱪᱟᱞᱟᱜᱼᱟ ᱟᱨ ᱢᱤᱫ ᱠᱷᱚᱵᱚᱨ ᱪᱮᱛᱟᱱ ᱱᱚᱡᱚᱨ ᱵᱚᱱ ᱜᱤᱰᱤᱭᱟ᱾ ᱛᱮᱦᱮᱧ ᱨᱟᱭᱜᱚᱸᱡᱽ ᱵᱤᱫᱷᱟᱱ ᱥᱚᱵᱷᱟ ᱨᱮᱭᱟᱜ 14 ᱱᱚᱢᱵᱚᱨ ᱨᱮᱱᱟᱜ ᱜᱨᱟᱢ ᱯᱚᱧᱪᱟᱭᱮᱛ ᱨᱮᱱᱟᱜ ᱪᱷᱚᱴᱯᱩᱨᱤᱭᱟᱹ ᱴᱚᱴᱷᱟ ᱨᱮᱱ ᱢᱤᱫ ᱜᱷᱟᱨᱚᱸᱡᱽ ᱨᱮᱱ ᱜᱮ ᱯᱮ ᱦᱚᱲ ᱜᱚᱲᱚ ᱥᱚᱯᱚᱦᱚᱫ ᱮᱢ ᱪᱟᱞ ᱟᱠᱟᱫ ᱠᱚᱣᱟᱭ ᱨᱟᱭᱜᱚᱸᱡᱽ ᱨᱤᱱᱤᱡ ᱮᱢᱮᱞᱮ ᱠᱨᱤᱥᱱᱚ ᱠᱟᱞᱭᱟᱱᱤ᱾ ᱚᱸᱰᱮ ᱵᱤᱠᱟᱥ ᱥᱚᱨᱠᱟᱨ ᱥᱟᱶᱛᱮ ᱟᱨ ᱯᱮ ᱦᱚᱲ ᱡᱟᱦᱟᱸ ᱞᱮᱠᱟ ᱢᱤᱫᱴᱟᱝ ᱢᱟᱲᱟᱝ ᱠᱷᱚᱱ ᱜᱮ ᱵᱟᱰᱟᱭ ᱛᱟᱦᱮᱸ ᱠᱟᱱᱟ, ᱚᱱᱟ ᱥᱟᱨᱵᱷᱮ ᱦᱩᱭ ᱞᱮᱱ ᱛᱟᱦᱮᱸᱫ, ᱩᱱᱠᱩ ᱜᱚᱲᱚ ᱥᱚᱯᱚᱦᱚᱫ ᱨᱮᱱᱟᱜ ᱞᱟᱹᱠᱛᱤ ᱢᱮᱱᱟᱜᱼᱟ, ᱩᱱᱠᱩ ᱠᱚ ᱛᱤ ᱡᱟᱸᱜᱟ ᱛᱮ ᱠᱷᱟᱴᱚ ᱢᱮᱱᱟᱜ ᱠᱚᱣᱟ᱾ ᱟᱨ ᱱᱚᱝᱠᱟᱛᱮ ᱱᱤᱛᱚᱜ ᱡᱟᱦᱟᱸ ᱰᱤᱯᱷᱟᱨᱮᱱᱴᱞᱤ ᱮᱵᱚᱞᱰ ᱵᱚᱱ ᱢᱮᱱᱟ, ᱟᱨ ᱚᱱᱟ ᱦᱤᱥᱟᱹᱵ ᱛᱮᱫᱚ ᱢᱤᱫ ᱞᱮᱠᱟᱱᱟᱜ ᱩᱱᱠᱩ ᱥᱚᱯᱚᱦᱚᱫ ᱞᱟᱹᱠᱛᱤ ᱠᱟᱱ ᱛᱟᱦᱮᱸᱫ, ᱱᱚᱝᱠᱟᱱᱟᱜ ᱥᱚᱯᱚᱦᱚᱫ ᱠᱟᱹᱢᱤ ᱦᱚᱨᱟ ᱠᱚ ᱞᱟᱦᱟ ᱠᱷᱚᱱ ᱦᱚᱸ ᱠᱟᱹᱢᱤ ᱟᱹᱜᱩ ᱟᱠᱟᱫᱼᱟᱭ᱾ ᱠᱨᱤᱥᱱᱚ ᱠᱟᱞᱭᱟᱬᱤ ᱛᱤᱱ ᱡᱚᱠᱷᱚᱱ ᱞᱟᱦᱟᱭ ᱠᱟᱹᱢᱤᱭᱮᱫ ᱛᱟᱦᱮᱸᱫ, ᱢᱮᱱᱫᱚ ᱞᱟᱦᱟ ᱢᱤᱫᱴᱟᱝ ᱥᱟᱶᱛᱟ ᱥᱩᱥᱟᱹᱨᱤᱭᱟᱹ ᱞᱮᱠᱟᱛᱮ ᱟᱨ ᱵᱟᱝ ᱢᱤᱫᱴᱟᱝ ᱢᱟᱨᱟᱝ ᱵᱤᱡᱽᱱᱮᱥᱢᱮᱱ ᱞᱮᱠᱟᱛᱮ ᱛᱟᱦᱮᱸ ᱠᱟᱱᱟᱭ᱾ ᱱᱤᱛᱚᱜ ᱮᱢᱮᱞᱮ ᱵᱮᱱᱟᱣ ᱛᱟᱭᱚᱢ ᱦᱚᱸ ᱚᱱᱟ ᱠᱟᱹᱢᱤ ᱦᱚᱨᱟ ᱱᱤᱛᱚᱜ ᱫᱷᱟᱹᱵᱤᱡ ᱛᱮ ᱛᱚᱸᱜᱮ ᱫᱚᱦᱚ ᱟᱠᱟᱫᱼᱟᱭ᱾ ᱟᱨ ᱦᱟᱯᱮᱱ ᱫᱤᱱ ᱨᱮ ᱩᱱᱠᱩ ᱜᱷᱟᱨᱚᱸᱡᱽ ᱨᱤᱱ ᱦᱚᱲ ᱠᱚ ᱥᱟᱞᱟᱜ ᱛᱮ ᱥᱚᱯᱚᱦᱚᱫ ᱮ ᱫᱚᱦᱚᱭᱟ, ᱢᱮᱱᱫᱚ ᱩᱱᱠᱩ ᱥᱚᱯᱚᱦᱚᱫ ᱮ ᱪᱟᱞ ᱟᱠᱚᱣᱟ ᱢᱮᱱᱛᱮ ᱦᱚᱸ ᱞᱟᱹᱭ ᱥᱚᱫᱚᱨ ᱟᱠᱟᱫᱼᱟ᱾ গতকাল আমার কাছে ফোন এসেছিল, আমাদের 14 নম্বর গ্রাম পঞ্চায়েতে ছটপড়ুয়া এলাকার বিকাশ সরকারের, তিনি ফিজিক্যালি চ্যালেঞ্জড রয়েছেন। ওনার পরিবারে তিনজন রয়েছেন, তিনজনই ফিজিক্যালি চ্যালেঞ্জ রয়েছেন। আর কঠিন ওনারা আর্থিক সংকটে চলছেন, আর্থিক অনটনে চলছেন। তাই আজকে গিয়েছিলাম আমি, ওনাদেরকে কিছু খাদ্য সামগ্রী আর 10,000 টাকা ওনাদের দিই। তো ওনারা আমাকে রিকোয়েস্ট করেছিলেন যে কোনো কাজের ব্যবস্থা। তো এই মুহূর্তে তো কোনো কাজের ব্যবস্থা আমার কাছে নেই, কিন্তু আগামী দিনে সরকারি কোনো যদি সুবিধা আসে, আমি নিশ্চিত তাদেরকে প্রদান করানোর চেষ্টা করব, আর আমি ওনাদের পাশে থাকব। ᱫᱤᱱᱟᱹᱢ ᱜᱮ ᱵᱚᱫᱚᱞ ᱟᱠᱟᱱ ᱢᱮᱱᱟᱜᱼᱟ ᱳᱭᱮᱥᱴ ᱵᱮᱝᱜᱚᱞ ᱯᱚᱱᱚᱛ ᱨᱮᱱᱟᱜ ᱨᱟᱡᱽᱟᱹᱨᱤ ᱨᱮᱱᱟᱜ ᱦᱤᱸᱥᱤᱫ ᱦᱚᱭ᱾ ᱱᱚᱝᱠᱟ ᱨᱮ ᱛᱮᱦᱮᱧ ᱢᱤᱫᱴᱟᱝ ᱢᱟᱨᱟᱝ ᱜᱷᱚᱴᱚᱱ ᱦᱩᱭ ᱞᱮᱱ ᱛᱤᱧ ᱡᱚᱠᱷᱚᱱ ᱵᱟᱲᱟᱭ ᱞᱮᱱᱟ ᱟᱨ ᱵᱟᱝ ᱥᱮᱞᱮᱫ ᱟᱠᱟᱱᱟ ᱱᱤᱛᱚᱜ ᱵᱤᱡᱮᱯᱤ ᱨᱤᱱᱤᱡ ᱢᱟᱨᱮ ᱮᱢᱯᱤ ᱟᱨ ᱵᱟᱝ ᱢᱟᱨᱮ ᱢᱚᱱᱛᱨᱤ ᱵᱟᱵᱩᱞ ᱥᱩᱯᱨᱤᱭᱚ᱾ ᱛᱮᱦᱮᱧ ᱰᱮᱨᱮᱠ ᱳᱵᱨᱟᱭᱮᱱ ᱦᱚᱸ ᱚᱱᱟ ᱚᱠᱛᱚ ᱨᱮ ᱛᱟᱦᱮᱸ ᱠᱟᱱ ᱛᱟᱦᱮᱱᱟ, ᱚᱱᱟ ᱥᱟᱶᱛᱮ ᱛᱟᱦᱮᱸ ᱠᱟᱱ ᱛᱟᱦᱮᱱᱟ ᱚᱵᱷᱤᱥᱮᱠ ᱵᱮᱱᱟᱨᱡᱤ᱾ ᱟᱨ ᱱᱚᱣᱟ ᱢᱤᱫᱴᱟᱝ ᱟᱹᱰᱤ ᱢᱟᱨᱟᱝ ᱡᱤᱛᱠᱟᱹᱨ ᱞᱮᱠᱟ ᱟᱹᱰᱤᱜᱟᱱ ᱦᱚᱲ ᱠᱚ ᱢᱮᱱᱮᱜᱼᱟ, ᱵᱟᱭ ᱤᱞᱮᱠᱥᱚᱱ ᱞᱟᱦᱟᱨᱮ ᱵᱟᱵᱩᱞ ᱥᱩᱯᱨᱤᱭᱚ ᱴᱤᱮᱢᱥᱤ ᱨᱮ ᱥᱮᱞᱮᱫᱚᱜ᱾ ᱞᱟᱦᱟ ᱠᱷᱚᱱ ᱜᱮ ᱢᱤᱫᱴᱟᱝ ᱡᱟᱦᱟᱸ ᱯᱟᱸᱭᱛᱟᱨᱚᱜ ᱠᱟᱱ ᱛᱟᱦᱮᱸᱫ, ᱦᱚᱲ ᱠᱚ ᱢᱮᱱ ᱞᱮᱫ ᱛᱟᱦᱮᱱ ᱠᱚ ᱩᱱ ᱡᱚᱠᱷᱚᱱ ᱮᱴᱟᱜ ᱯᱟᱨᱴᱤ ᱨᱮ ᱯᱟᱞᱮᱫ ᱥᱮᱞᱮᱫ ᱫᱟᱲᱮᱭᱟᱜᱼᱟ, ᱢᱮᱱᱠᱷᱟᱱ ᱛᱤᱧ ᱡᱚᱠᱷᱚᱱ ᱟᱡ ᱞᱟᱹᱭ ᱞᱮᱫ ᱛᱟᱦᱮᱱᱮ ᱵᱤᱡᱮᱯᱤ ᱥᱟᱞᱟᱜ ᱟᱡᱟᱜ ᱥᱟᱱᱟᱢ ᱞᱮᱠᱟᱱᱟᱜ ᱥᱟᱹᱜᱟᱹᱭ ᱛᱚᱯᱟᱜᱮᱜᱼᱟ, ᱚᱱᱟ ᱚᱠᱛᱚ ᱨᱮᱫᱚ ᱚᱠᱚᱭ ᱦᱚᱸ ᱵᱟᱝᱠᱚ ᱩᱭᱦᱟᱹᱨᱮᱫ ᱛᱟᱦᱮᱱ ᱟᱠᱚ ᱯᱟᱥᱴᱟ ᱥᱮᱱ ᱠᱷᱚᱱ, ᱢᱮᱱᱠᱷᱟᱱ ᱟᱹᱰᱤᱜᱟᱱ ᱦᱚᱲ ᱠᱚ ᱯᱟᱸᱭᱛᱟᱨ ᱞᱮᱫ ᱛᱟᱦᱮᱱ᱾ ᱛᱚ ᱱᱚᱣᱟ ᱵᱷᱤᱛᱤᱨ ᱨᱮ ᱢᱤᱫᱴᱟᱝ ᱠᱟᱛᱷᱟ ᱦᱩᱭᱱᱟ, ᱴᱤᱮᱢᱥᱤ ᱨᱮ ᱥᱮᱞᱮᱫ ᱠᱟᱛᱮᱫ ᱱᱤᱛᱚᱜ ᱵᱤᱡᱮᱯᱤ ᱵᱤᱨᱳᱫᱷ ᱛᱮ ᱠᱟᱛᱷᱟᱭ ᱞᱟᱹᱭ ᱥᱚᱫᱚᱨ ᱞᱮᱫ ᱛᱟᱦᱮᱸᱫ᱾ ᱢᱮᱱ ᱟᱠᱟᱫ ᱛᱟᱦᱮᱱᱮ, ᱡᱟᱦᱟᱸ ᱛᱤᱱᱟᱹᱜ ᱜᱮ ᱵᱤᱡᱮᱯᱤ ᱨᱤᱱ ᱱᱮᱛᱟ ᱠᱚ ᱢᱮᱱᱟᱜ ᱠᱚᱣᱟ, ᱩᱱᱠᱩ ᱠᱚ ᱵᱤᱡᱮᱯᱤ ᱟᱠᱚᱣᱟᱜ ᱞᱮᱠᱟᱛᱮ ᱟᱨ ᱦᱚᱲ ᱠᱚᱣᱟᱜ ᱩᱛᱱᱟᱹᱣ ᱞᱟᱹᱜᱤᱫ ᱛᱮ ᱵᱟᱭ ᱠᱟᱹᱢᱤ ᱦᱚᱪᱚ ᱟᱠᱚ ᱠᱟᱱᱟ᱾ ᱚᱱᱟ ᱠᱷᱟᱹᱛᱤᱨ ᱛᱮ ᱴᱤᱮᱢᱥᱤ ᱨᱮ ᱦᱮᱡ ᱠᱟᱛᱮᱱ ᱟᱡ ᱥᱟᱱᱟᱢ ᱦᱚᱲ, ᱳᱭᱮᱥᱴ ᱵᱮᱝᱜᱚᱞ ᱯᱚᱱᱚᱛ ᱨᱤᱱ ᱦᱚᱲ ᱠᱚᱣᱟᱜ ᱥᱮᱵᱟᱭ ᱠᱚᱨᱟᱣᱟ, ᱩᱱᱠᱩ ᱠᱚᱣᱟᱜ ᱥᱚᱯᱚᱦᱚᱫ ᱟᱨ ᱩᱱᱠᱩ ᱥᱟᱶᱨᱮ ᱛᱤᱸᱜᱩᱱᱟᱭ ᱢᱮᱱᱛᱮᱱᱮ ᱞᱟᱹᱭ ᱥᱚᱫᱚᱨ ᱟᱠᱟᱫᱼᱟ ᱵᱟᱵᱩᱞ ᱥᱩᱯᱨᱤᱭᱚ᱾ ᱟᱨ ᱱᱚᱣᱟ ᱨᱮᱱᱟᱜ ᱮᱥᱮᱨ ᱟᱜᱟᱢ ᱫᱤᱱ ᱨᱮ ᱵᱟᱭ ᱤᱞᱮᱠᱥᱚᱱ ᱨᱮᱱᱟᱜ ᱚᱨᱡᱚ ᱪᱮᱛᱟᱱ ᱨᱮᱦᱚᱸ ᱧᱩᱨᱩᱜ ᱞᱮᱠᱟ ᱟᱹᱭᱠᱟᱹᱜ ᱠᱟᱱᱟ᱾ All of you will agree that everyone said that my decision to leave politics was wrong and emotional. But I would say that emotional decision কিন্তু, মানে যে ইমোশন থেকে নেওয়া ডিসিশন যে ইমোশনাল ডিসিশন হবে বা রং ডিসিশন হবে তা নয়। But I am very proud that I am changing the decision. I am changing the decision and coming back. I am not coming back to per se, I am coming back to opportunity, a great opportunity to serve Bengal. আর আমি, মমতা দিদি এবং অভিষেক যে দায়িত্ব আমাকে দিচ্ছেন বা দেবেন আগামী দিনে, আপনারা সেটা জানতে পারবেন, সেটা পার্টি জানাবে। আমি very excited, I am very excited, I am a workaholic. R please, আমি কোনো ধরনের অন্য কথায় যেতে চাই না। আমি আগামী দিনে বাংলার উন্নতির জন্য, বাংলার মানুষের ভার্ডিক্ট আমরা দেখেছি, আগামী দিনে এবং ডিসইলিউশনমেন্ট থেকে আমি যা করেছিলাম, জীবনের একটা পার্টিকুলার মোড়ে যে ঘটনার সঙ্গে সম্মুখীন মানুষ হয়, সেই ঘটনার সম্মুখীন হয়ে মানুষ একটা ডিসিশন নেয়। তো আমার decision to leave politics with absolute disillusionment. ᱛᱤᱱ ᱡᱚᱠᱷᱚᱱ ᱵᱟᱪᱷᱱᱟᱣ ᱦᱩᱭᱩᱜ ᱠᱟᱱ ᱛᱟᱦᱮᱸᱫ, ᱚᱱᱟ ᱞᱟᱦᱟ ᱨᱮᱜᱮ ᱴᱤᱮᱢᱥᱤ ᱨᱤᱱ ᱵᱤᱡᱮᱯᱤ ᱨᱮᱠᱚ ᱥᱮᱞᱮᱫ ᱞᱮᱱ ᱛᱟᱦᱮᱸᱫ, ᱱᱤᱛᱚᱜ ᱵᱤᱡᱮᱯᱤ ᱨᱤᱱ ᱴᱤᱮᱢᱥᱤ ᱨᱮᱠᱚ ᱥᱮᱞᱮᱫᱚᱜ ᱠᱟᱱᱟ᱾ ᱢᱮᱱᱫᱚ ᱡᱟᱦᱟᱸ ᱛᱤᱱᱟᱹᱜ ᱠᱟᱛᱷᱟ, ᱡᱟᱦᱟᱸ ᱛᱤᱱᱟᱹᱜ ᱜᱷᱚᱴᱚᱱ ᱦᱩᱭᱩᱜ ᱠᱟᱱ ᱛᱟᱦᱮᱸᱫ, ᱥᱟᱱᱟᱢᱟᱜ ᱠᱚᱜᱮ ᱟᱹᱨᱩ ᱯᱷᱮᱨᱟᱣ ᱟᱠᱟᱱᱟ᱾ ᱟᱨ ᱱᱚᱝᱠᱟ ᱨᱮ ᱵᱤᱨᱳᱫᱷᱤ ᱫᱚᱞ ᱨᱤᱱᱤᱡ ᱟᱹᱜᱩᱣᱟᱹᱱ ᱵᱮᱱᱟᱣ ᱟᱠᱟᱱ ᱥᱩᱵᱷᱮᱱᱫᱩ ᱚᱫᱷᱤᱠᱟᱨᱤ, ᱡᱟᱦᱟᱸᱭ ᱫᱚ ᱞᱟᱦᱟ ᱫᱚ ᱴᱤᱮᱢᱥᱤ ᱨᱮᱜᱮ ᱛᱟᱦᱮᱸ ᱠᱟᱱᱟᱭ, ᱱᱤᱭᱟᱹ ᱵᱟᱪᱷᱱᱟᱣ ᱞᱟᱦᱟᱨᱮ ᱵᱤᱡᱮᱯᱤ ᱨᱮ ᱥᱮᱞᱮᱫ ᱟᱠᱟᱱᱟᱭ᱾ ᱢᱮᱱᱫᱚ ᱱᱤᱛᱚᱜ ᱵᱤᱨᱳᱫᱷᱤ ᱫᱚᱞ ᱨᱤᱱᱤᱡ ᱟᱹᱜᱩᱣᱟᱹᱱ ᱥᱩᱵᱷᱮᱱᱫᱩ ᱚᱫᱷᱤᱠᱟᱨᱤ ᱢᱮᱱ ᱟᱠᱟᱫ ᱛᱟᱦᱮᱱᱮ, ᱡᱩᱫᱤ ᱵᱟᱵᱩᱞ ᱥᱩᱯᱨᱤᱭᱚ ᱥᱮᱞᱮᱫ ᱟᱠᱟᱱᱟᱭ ᱴᱤᱮᱢᱥᱤ ᱨᱮ, ᱱᱚᱣᱟ ᱤᱫᱤ ᱠᱟᱛᱮ ᱪᱮᱫ ᱞᱮᱠᱟᱱᱟᱜ ᱦᱚᱸ ᱦᱟᱹᱱ ᱵᱟᱝ ᱦᱩᱭᱩᱜᱼᱟ ᱵᱮᱝᱜᱚᱞ ᱵᱤᱡᱮᱯᱤ ᱨᱮ᱾ ᱩᱱᱤ ᱛᱟᱦᱮᱸ ᱥᱟᱱᱟ ᱨᱮᱱᱟᱜ ᱢᱚᱱᱮ ᱛᱟᱦᱮᱱ ᱠᱷᱟᱱ ᱫᱚ ᱯᱟᱞᱮ ᱛᱟᱦᱮᱸ ᱠᱚᱜᱼᱟᱭ, ᱢᱮᱱᱠᱷᱟᱱ ᱱᱤᱛᱚᱜ ᱡᱩᱫᱤ ᱪᱟᱞᱟᱣ ᱟᱠᱟᱱᱟᱭ, ᱮᱛᱮ ᱠᱷᱟᱱ ᱨᱮᱦᱚᱸ ᱠᱟᱹᱡ ᱛᱟᱞᱟᱝ ᱦᱚᱸ ᱯᱷᱚᱨᱚᱠ ᱵᱟᱝ ᱯᱟᱲᱟᱜᱼᱟ ᱵᱮᱝᱜᱚᱞ ᱵᱤᱡᱮᱯᱤ ᱟᱨ ᱵᱟᱝ ᱵᱮᱝᱜᱚᱞ ᱨᱮ ᱵᱤᱡᱮᱯᱤ ᱦᱟᱜ ᱨᱟᱡᱽᱟᱹᱨᱤ ᱨᱮ᱾ इसमें बीजेपी का कोई नुकसान नहीं होगा। एक तो बाबुल जी कोई मास लीडर भी नहीं है, दूसरा बाबुल जी गुड ऑर्गेनाइजर भी नहीं है पॉलिटिकली। मेरा साथ तो ज़्यादा दिन तक काम करने का मौका नहीं मिला, लेकिन पर्सनली अच्छा दोस्त है। लेकिन पॉलिटिकली उसका नहीं है। मैं टालीगंज में तो देखा ना, पहले का बात तो वो दिलीप दा और दूसरा लीडर बोल सकता है, जिन्होंने बहुत दिन से काम किया उनका साथ। मेरा टिप्पणी करना ठीक नहीं होगा, लेकिन मैं टालीगंज में देखा, थर्ड पोजीशन मिला उसको। कलकत्ता के ऊपर थर्ड पोजीशन एक सेंट्रल मिनिस्टर को मिला। जो पॉलिटिकल वोटिंग करता है सोच समझ के, पॉलिटिकल आदमी के पक्ष में, वो मास लीडर भी नहीं है, ऑर्गेनाइजर भी नहीं है। उसका जो काउंटिंग एजेंट था, दोपहर 12, 12:30 बजे के बाद सब निकल के चला आया। काउंटिंग एजेंट को काउंटिंग हॉल में रखने नहीं सका, तो क्या ऑर्गेनाइजर है? लेकिन अच्छा दोस्त है, बहुत अच्छा अच्छा बात कहता है और गान भी अच्छा है, इंग्लिश हिंदी भी बहुत अच्छा है, फ्लुएंट है। और मेरा साथ ᱡᱟᱦᱟᱸ ᱞᱮᱠᱟ ᱵᱟᱲᱟᱭ ᱧᱟᱢ ᱟᱠᱟᱱᱟ, ᱛᱤᱱ ᱡᱚᱠᱷᱚᱱ ᱠᱷᱚᱱ ᱵᱟᱵᱩᱞ ᱥᱩᱯᱨᱤᱭᱚ ᱟᱡᱟᱜ ᱢᱚᱱᱛᱨᱤ ᱦᱩᱫᱟᱹ ᱵᱟᱭ ᱧᱟᱢ ᱞᱮᱫ ᱛᱟᱦᱮᱸᱫ, ᱛᱤᱱ ᱡᱚᱠᱷᱚᱱ ᱠᱮᱵᱤᱱᱮᱴ ᱟᱨ ᱢᱤᱫ ᱫᱷᱟᱣ ᱛᱮ ᱯᱷᱮᱨ ᱵᱚᱫᱚᱞ ᱦᱩᱭ ᱞᱮᱱ ᱛᱟᱦᱮᱸᱫ, ᱱᱮᱥ ᱚᱱᱟ ᱚᱠᱛᱚ ᱨᱮ ᱟᱡᱟᱜ ᱦᱩᱫᱟᱹ ᱟᱡ ᱴᱷᱮᱱ ᱠᱷᱚᱱ ᱥᱟᱦᱟ ᱞᱮᱫ ᱛᱟᱦᱮᱸᱱ ᱠᱚ, ᱢᱮᱱᱠᱷᱟᱱ ᱟᱨ ᱮᱴᱟᱜ ᱦᱩᱫᱟᱹ ᱵᱟᱝ ᱠᱚ ᱮᱢᱟᱫᱮ ᱛᱟᱦᱮᱸᱫ᱾ ᱢᱤᱱᱤᱥᱴᱟᱨ ᱚᱯᱷ ᱥᱴᱮᱴ ᱨᱮ, ᱢᱤᱱᱤᱥᱴᱟᱨ ᱚᱯᱷ ᱥᱴᱮᱴ ᱞᱮᱠᱟᱛᱮ ᱛᱟᱦᱮᱸ ᱠᱟᱱ ᱛᱟᱦᱮᱸᱱᱟ, ᱢᱮᱱᱠᱷᱟᱱ ᱱᱤᱭᱟᱹ ᱫᱷᱟᱣ ᱚᱠᱟ ᱞᱮᱠᱟᱱᱟᱜ ᱦᱩᱫᱟᱹ ᱵᱟᱭ ᱧᱟᱢ ᱞᱮᱫᱼᱟ, ᱯᱟᱞᱮᱱ ᱢᱚᱱᱮ ᱨᱮ ᱚᱱᱟ ᱨᱮᱱᱟᱜ ᱟᱹᱲᱤᱥ ᱛᱟᱦᱮᱸ ᱠᱟᱱᱟ᱾ ᱚᱱᱟ ᱤᱫᱤ ᱠᱟᱛᱮᱱ ᱜᱮ ᱥᱟᱦᱟ ᱟᱠᱟᱱᱟᱭ ᱴᱤᱮᱢᱥᱤ ᱨᱮ ᱢᱮᱱᱛᱮ ᱦᱚᱸ ᱠᱟᱛᱷᱟ ᱠᱚ ᱟᱸᱡᱚᱢᱚᱜ ᱠᱟᱱᱟ, ᱠᱟᱛᱷᱟ ᱠᱚ ᱜᱩᱨᱞᱟᱹᱣ ᱵᱟᱲᱟᱭ ᱠᱟᱱᱟ᱾ ᱢᱮᱱᱠᱷᱟᱱ ᱡᱟᱦᱟᱸ ᱞᱮᱠᱟ ᱱᱤᱛᱚᱜ ᱥᱩᱵᱷᱮᱱᱫᱩ ᱚᱫᱷᱤᱠᱟᱨᱤ ᱢᱮᱱ ᱟᱠᱟᱫᱼᱟᱭ, ᱜᱩᱰ ᱚᱨᱜᱟᱱᱟᱭᱡᱟᱨ ᱵᱟᱝ ᱠᱟᱱᱟᱭ, ᱚᱱᱟ ᱫᱚ ᱵᱤᱡᱮᱯᱤ ᱞᱟᱹᱜᱤᱫ ᱛᱮ ᱦᱩᱭ ᱫᱟᱲᱮᱭᱟᱜᱼᱟ᱾ ᱢᱮᱱᱠᱷᱟᱱ ᱱᱤᱭᱟᱹ ᱫᱷᱟᱣ ᱱᱚᱣᱟ ᱨᱮᱱᱟᱜ ᱮᱥᱮᱨ ᱯᱟᱞᱮᱱ, ᱱᱚᱣᱟ ᱨᱮᱱᱟᱜ ᱚᱨᱥᱚᱝ ᱯᱟᱞᱮ ᱠᱟᱹᱡ ᱛᱟᱞᱟᱝ ᱵᱟᱡᱟᱵᱼᱟ ᱱᱚᱣᱟ ᱵᱟᱭ ᱤᱞᱮᱠᱥᱚᱱ ᱨᱮ᱾ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱧᱮᱞ ᱟᱠᱟ ᱛᱟᱦᱮᱱ ᱯᱮ ᱱᱤᱭᱩᱡᱽ 8 9᱾